ᱟᱵᱚ ᱱᱚᱣᱟ ᱵᱷᱟᱨᱚᱛ ᱫᱤᱥᱚᱢ ᱨᱮᱭᱟᱜ ᱯᱮᱭᱟ ᱯᱚᱱᱚᱛ ᱢᱮᱱᱫᱚ ᱯᱚᱱᱰᱤᱪᱮᱨᱤ, ᱠᱮᱨᱟᱞᱟ ᱟᱨ ᱟᱥᱟᱢ ᱨᱮ ᱛᱤᱦᱤᱧ ᱵᱟᱪᱷᱱᱟᱣ ᱦᱩᱭᱩᱜ ᱠᱟᱱᱟ᱾ ᱚᱱᱠᱟ ᱞᱮᱠᱟᱛᱮ ᱟᱥᱟᱢ ᱯᱚᱱᱚᱛ ᱨᱮ ᱱᱤᱛ ᱵᱟᱪᱷᱱᱟᱣ ᱰᱟᱹᱦᱤ ᱨᱮ ᱵᱤᱡᱮᱯᱤ, ᱡᱮᱮᱢᱮᱢ, ᱠᱚᱝᱜᱨᱮᱥ ᱥᱟᱶ ᱥᱟᱶᱛᱮ ᱟᱨᱦᱚᱸ ᱟᱹᱰᱤ ᱜᱟᱱ ᱨᱟᱡᱽᱱᱤᱛᱤᱠ ᱫᱚᱞ ᱵᱟᱪᱷᱱᱟᱣ ᱨᱮᱠᱚ ᱯᱷᱮᱰ ᱟᱠᱟᱱᱟ᱾ ᱛᱤᱦᱤᱧ ᱚᱱᱠᱟ ᱞᱮᱠᱟᱛᱮ ᱡᱟᱦᱟᱸ ᱜᱚᱥᱟᱭᱜᱟᱸᱣ ᱵᱤᱫᱷᱟᱱ ᱥᱚᱵᱷᱟ ᱢᱮᱱᱟᱜ ᱟᱠᱟᱫᱼᱟ, ᱚᱱᱠᱟ ᱞᱮᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱠᱮᱱᱰᱤᱰᱮᱴ ᱯᱷᱤᱰᱤᱠᱮᱥᱚᱱ ᱦᱟᱸᱥᱫᱟ ᱛᱤᱦᱤᱧ ᱵᱷᱳᱴ ᱮ ᱮᱢ ᱠᱮᱫᱟᱭ ᱟᱠᱚ ᱯᱚᱨᱤᱵᱟᱨ ᱥᱟᱶ᱾ ᱚᱱᱟ ᱨᱮᱭᱟᱜ ᱪᱤᱛᱟᱹᱨ ᱦᱚᱸ ᱟᱯᱮ ᱯᱮ ᱧᱮᱞ ᱫᱟᱲᱮᱭᱟᱜ ᱠᱟᱱᱟ᱾ ᱴᱨᱟᱭᱤᱵᱽ ᱴᱤᱵᱷᱤ ᱥᱟᱞᱟᱜ ᱜᱟᱯᱟᱞᱢᱟᱨᱟᱣ ᱚᱠᱛᱚ ᱨᱮ ᱯᱷᱤᱰᱤᱠᱮᱥᱚᱱ ᱦᱟᱸᱥᱫᱟ ᱱᱚᱣᱟ ᱵᱷᱳᱴ ᱢᱟᱲᱟᱝ ᱨᱮ ᱪᱮᱫ ᱠᱚᱭ ᱞᱟᱹᱭ ᱟᱠᱟᱫ ᱛᱟᱦᱮᱱᱟᱭ, ᱟᱸᱡᱚᱢ ᱯᱮ᱾ ᱥᱤᱴ ᱠᱟᱱᱟ, ᱚᱞ ᱟᱥᱟᱢ ᱨᱮ 126 ᱴᱤ ᱥᱤᱴ ᱢᱮᱱᱟᱜᱼᱟ᱾ 126 ᱴᱤ ᱥᱤᱴ ᱨᱮ ᱥᱟᱱᱛᱟᱲ ᱞᱮᱠᱟᱛᱮ ᱡᱤᱛᱟᱹ ᱥᱤᱴ ᱫᱚ ᱱᱤᱭᱟᱹ ᱠᱟᱱ ᱜᱮᱭᱟ᱾ ᱟᱫᱚ ᱟᱞᱮᱭᱟᱜ ᱥᱮ ᱤᱧᱟᱹᱜ ᱥᱮ ᱱᱤᱭᱟᱹ ᱯᱟᱨᱴᱤ ᱨᱮᱱᱟᱜ ᱢᱮᱱ ᱩᱫᱽᱫᱮᱥᱥᱚ ᱠᱟᱱᱟ ᱡᱮ ᱪᱮᱫ ᱞᱮᱠᱟᱛᱮ ᱟᱵᱚ ᱡᱟᱹᱛ ᱨᱮᱱ ᱦᱚᱲ ᱵᱚᱱ ᱦᱟᱨᱟ ᱨᱟᱠᱟᱵ ᱠᱚᱣᱟ ᱟᱨ ᱟᱵᱚ ᱡᱟᱹᱛ ᱨᱮᱱ ᱪᱮᱫ ᱞᱮᱠᱟ ᱦᱚᱠ ᱟᱹᱭᱫᱟᱹᱨᱤ ᱵᱚᱱ ᱮᱢᱟᱣ ᱠᱚᱣᱟ᱾ ᱟᱵᱚ ᱵᱚᱱ ᱵᱟᱰᱟᱭ ᱜᱮᱭᱟ ᱱᱚᱰᱮ ᱡᱚᱛᱚ ᱠᱷᱚᱡ ᱢᱟᱨᱟᱝ ᱟᱵᱚᱣᱟᱜ ᱥᱚᱢᱚᱥᱥᱟ ᱫᱚ ᱠᱟᱱᱟ ᱡᱚᱱᱚᱡᱟᱛᱤᱠᱚᱨᱚᱱ ᱥᱮ ᱮᱥᱴᱤ᱾ ᱱᱤᱭᱟᱹ ᱮᱥᱴᱤ ᱨᱮᱱᱟᱜ ᱢᱤᱫ ᱯᱚᱞᱤᱴᱤᱠᱟᱞ ᱞᱟᱲᱟᱣᱱᱟ ᱠᱟᱱᱟ ᱱᱤᱭᱟᱹ ᱫᱚ᱾ ᱡᱮᱦᱮᱛᱩ ᱟᱹᱰᱤ ᱫᱚᱞ ᱥᱚᱝᱜᱚᱴᱷᱚᱱ ᱟᱭᱢᱟ ᱫᱤᱱ ᱠᱷᱚᱡ ᱠᱚ ᱥᱚᱝᱜᱨᱟᱢ ᱤᱫᱤ ᱠᱮᱫᱟ ᱥᱮ ᱥᱚᱨᱠᱟᱨ ᱴᱷᱮᱡ ᱠᱚ ᱫᱟᱹᱵᱤ ᱠᱚ ᱫᱚᱦᱚ ᱠᱮᱫᱟ᱾ ᱮᱱᱦᱚᱸ ᱡᱮᱦᱮᱛᱩ ᱠᱚᱝᱜᱨᱮᱥ ᱥᱚᱨᱠᱟᱨ ᱦᱚᱸᱠᱚ ᱛᱟᱦᱮᱸ ᱠᱟᱱᱟ ᱱᱚᱰᱮ, ᱵᱤᱡᱮᱯᱤ ᱥᱚᱨᱠᱟᱨ ᱦᱚᱸᱠᱚ ᱛᱟᱦᱮᱸ ᱠᱟᱱᱟ, ᱟᱨ ᱟᱭᱢᱟ ᱞᱮᱠᱟᱱ ᱥᱚᱨᱠᱟᱨ ᱠᱚ ᱦᱮᱡ ᱱᱟᱠᱚ, ᱥᱮᱱ ᱱᱟᱠᱚ᱾ ᱮᱱᱠᱷᱟᱱ ᱟᱵᱚ ᱟᱹᱫᱤᱵᱟᱹᱥᱤ ᱥᱮ ᱥᱟᱱᱛᱟᱲ ᱡᱟᱹᱛᱟᱜ ᱢᱤᱫᱴᱮᱡ ᱦᱚᱸ ᱫᱟᱹᱵᱤ ᱫᱚ ᱩᱱᱠᱩ ᱫᱚ ᱵᱟᱠᱚ ᱯᱷᱩᱞᱯᱷᱤᱞ ᱞᱮᱫᱟ᱾ ᱟᱫᱚ ᱚᱱᱟᱜᱮ ᱟᱞᱮᱭᱟᱜ ᱫᱚ ᱢᱮᱱ ᱩᱫᱽᱫᱮᱥᱥᱚ ᱠᱟᱱᱟ ᱡᱮ ᱱᱤᱭᱟᱹ ᱵᱟᱨ ᱱᱤᱭᱟᱹ ᱤᱞᱮᱠᱥᱚᱱ ᱨᱮ ᱡᱮᱢᱚᱱ ᱱᱚᱰᱮ ᱠᱷᱚᱡ ᱢᱤᱫᱴᱮᱡ, ᱢᱟᱱᱮ ᱢᱤᱫᱴᱮᱡ ᱥᱟᱱᱛᱟᱲ ᱥᱮ ᱤᱧ ᱡᱮᱢᱚᱱ ᱱᱚᱰᱮ ᱠᱷᱚᱡ ᱨᱟᱠᱟᱵ ᱪᱟᱞᱟᱣ ᱠᱟᱛᱮ ᱡᱮᱢᱚᱱ ᱟᱵᱚᱣᱟᱜ ᱡᱟᱹᱛ ᱨᱮᱱᱟᱜ ᱵᱤᱥᱚᱭ ᱨᱮ ᱡᱮᱢᱚᱱ ᱚᱱᱟ ᱵᱤᱫᱷᱟᱱ ᱥᱚᱵᱷᱟ ᱨᱮ ᱡᱮᱢᱚᱱ ᱤᱧ ᱨᱚᱲ ᱫᱟᱲᱮᱭᱟᱜ᱾